ᱡᱚᱦᱟᱨ ᱜᱮ ᱜᱟᱛᱮ ᱠᱚ, ᱪᱮᱫ ᱟᱯᱮ ᱴᱷᱮᱱ ᱦᱚᱸ ᱰᱨᱟᱭᱵᱷᱤᱝ ᱞᱟᱭᱥᱮᱱᱥ ᱵᱟᱹᱱᱩᱜᱼᱟ? ᱛᱚ ᱟᱯᱱᱟᱨᱟᱜ ᱵᱞᱚᱠ ᱨᱮ ᱰᱨᱟᱭᱵᱷᱤᱝ ᱞᱟᱭᱥᱮᱱᱥ ᱵᱟᱱᱟᱣ ᱨᱮᱱᱟᱜ ᱠᱮᱢᱯ ᱞᱟᱜᱟᱜ ᱠᱟᱱᱟ, ᱥᱤᱵᱤᱨ ᱞᱟᱜᱟᱜ ᱠᱟᱱᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱰᱤᱴᱮᱞ ᱛᱮᱵᱚᱱ ᱵᱟᱲᱟᱭᱟ ᱠᱤ ᱟᱹᱠᱷᱤᱨ ᱚᱠᱚᱭ ᱰᱨᱟᱭᱵᱷᱤᱝ ᱞᱟᱭᱥᱮᱱᱥ ᱵᱚᱱ ᱵᱟᱱᱟᱣ ᱫᱟᱲᱮᱭᱟᱜᱼᱟ, ᱪᱮᱫ ᱪᱮᱫ ᱠᱟᱜᱚᱡᱽ ᱞᱟᱜᱟᱜᱼᱟ, ᱛᱤᱱᱟᱹᱜ ᱯᱟᱭᱥᱟ ᱞᱟᱜᱟᱜᱼᱟ, ᱟᱨ ᱟᱵᱚᱣᱟᱜ ᱟᱯᱱᱟᱨᱟᱜ ᱯᱨᱚᱠᱷᱚᱸᱰ ᱨᱮ ᱛᱤᱥ ᱱᱚᱣᱟ ᱥᱤᱵᱤᱨ ᱥᱮ ᱠᱮᱢᱯ ᱞᱟᱜᱟᱜ ᱠᱟᱱᱟ, ᱡᱚᱛᱚᱣᱟᱜ ᱡᱟᱱᱠᱟᱨᱤ ᱢᱮᱱᱟᱜᱼᱟ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱟᱦᱟᱸ ᱯᱚᱨᱤᱵᱚᱦᱚᱱ ᱵᱤᱵᱷᱟᱜᱽ ᱠᱮ ᱫᱣᱟᱨᱟ ᱢᱤᱫᱴᱮᱱ ᱟᱹᱰᱤ ᱵᱤᱥᱮᱥ ᱚᱵᱷᱤᱭᱟᱱ ᱪᱟᱞᱟᱜ ᱠᱟᱱᱟ᱾ ᱟᱨ ᱱᱚᱣᱟ ᱚᱵᱷᱤᱭᱟᱱ ᱫᱚ ᱦᱩᱭᱩᱜ ᱠᱟᱱᱟ ᱠᱤ ᱦᱟᱨᱮᱠ ᱯᱨᱚᱠᱷᱚᱸᱰ ᱨᱮ ᱪᱟᱞᱟᱣ ᱠᱟᱛᱮ, ᱦᱟᱨᱮᱠ ᱵᱞᱚᱠ ᱨᱮ ᱪᱟᱞᱟᱣ ᱠᱟᱛᱮ ᱱᱤᱛᱚᱜ ᱫᱚ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱡᱟᱦᱟᱸ ᱫᱚ ᱫᱩ ᱪᱟᱠᱟ ᱢᱮᱱᱟᱜ ᱛᱟᱠᱚ, ᱪᱟᱨ ᱪᱟᱠᱟ ᱢᱮᱱᱟᱜ ᱛᱟᱠᱚ, ᱡᱚᱛᱚ ᱦᱚᱲᱟᱜ ᱱᱤᱛᱚᱜ ᱫᱚ ᱰᱨᱟᱭᱵᱷᱤᱝ ᱞᱟᱭᱥᱮᱱᱥ ᱵᱟᱱᱟᱜᱼᱟ ᱟᱹᱰᱤ ᱠᱚᱢ ᱯᱟᱭᱥᱟ ᱛᱮ, ᱟᱹᱰᱤ ᱠᱚᱢ ᱠᱷᱚᱨᱪᱟ ᱛᱮ ᱟᱨ ᱟᱹᱰᱤ ᱠᱚᱢ ᱥᱚᱢᱚᱭ ᱨᱮ᱾ ᱛᱚ ᱫᱮᱞᱟ ᱚᱱᱟ ᱰᱮᱴ ᱵᱚᱱ ᱵᱟᱲᱟᱭᱟ, ᱚᱠᱟ ᱚᱠᱟ ᱰᱮᱴ ᱦᱤᱞᱳᱜ ᱚᱠᱟᱴᱟᱜ ᱡᱤᱞᱟ ᱨᱮ ᱥᱮ ᱚᱠᱟᱴᱟᱜ ᱯᱨᱚᱠᱷᱚᱸᱰ ᱨᱮ ᱱᱚᱣᱟ ᱥᱤᱵᱤᱨ ᱫᱚ ᱞᱟᱜᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱰᱨᱟᱭᱵᱷᱤᱝ ᱞᱟᱭᱥᱮᱱᱥ ᱫᱚ ᱥᱤᱨᱤᱯ ᱯᱩᱞᱤᱥ ᱠᱷᱚᱱ ᱵᱟᱧᱪᱟᱜ ᱞᱟᱹᱜᱤᱫ ᱡᱟᱹᱨᱩᱨᱤ ᱫᱚ ᱵᱟᱹᱱᱩᱜᱼᱟ, ᱟᱵᱚᱣᱟᱜ ᱞᱟᱭᱤᱯᱷ ᱵᱟᱧᱪᱟᱣ ᱞᱟᱹᱜᱤᱫ ᱛᱮ ᱟᱨ ᱡᱟᱦᱟᱸ ᱴᱨᱟᱯᱷᱤᱠ ᱱᱤᱭᱚᱢ ᱢᱮᱱᱟᱜᱼᱟ ᱚᱱᱟ ᱨᱮᱱᱟᱜ ᱜᱟᱭᱤᱰᱞᱟᱭᱤᱱ ᱯᱷᱚᱞᱳ ᱞᱟᱹᱜᱤᱫ ᱦᱚᱸ ᱡᱟᱹᱨᱩᱨᱤ ᱢᱮᱱᱟᱜᱼᱟ, ᱡᱟᱦᱟᱸ ᱫᱚ ᱱᱤᱛᱚᱜ ᱦᱟᱨᱮᱠ ᱦᱚᱲ ᱞᱟᱹᱜᱤᱫ ᱰᱨᱟᱭᱵᱷᱤᱝ ᱞᱟᱭᱥᱮᱱᱥ ᱫᱚ ᱵᱚᱦᱚᱛ ᱡᱟᱫᱟ ᱡᱟᱹᱨᱩᱨᱤ ᱜᱮᱭᱟ᱾ ᱛᱚ ᱱᱤᱛᱚᱜ ᱡᱟᱦᱟᱸ ᱠᱮᱢᱯ ᱞᱟᱜᱟᱜᱼᱟ, ᱱᱚᱣᱟ ᱠᱮᱢᱯ ᱨᱮ ᱪᱮᱫ ᱞᱮᱠᱟᱛᱮ ᱟᱵᱚ ᱵᱚᱱ ᱵᱟᱱᱟᱣ ᱫᱟᱲᱮᱭᱟᱜᱼᱟ, ᱪᱮᱫ ᱪᱮᱫ ᱠᱟᱜᱚᱡᱽ ᱞᱟᱜᱟᱣ ᱵᱚᱱᱟ, ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱡᱟᱦᱟᱸᱭ ᱴᱷᱮᱱ ᱜᱮ ᱫᱩ ᱪᱟᱠᱟ ᱢᱮᱱᱟᱜᱼᱟ, ᱪᱟᱨ ᱪᱟᱠᱟ ᱢᱮᱱᱟᱜᱼᱟ, ᱪᱟᱦᱮ ᱡᱟᱦᱟᱱᱟᱜ ᱜᱟᱹᱰᱤ ᱜᱮ ᱢᱮᱱᱟᱜᱼᱟ, ᱡᱚᱛᱚ ᱦᱚᱲ ᱞᱟᱹᱜᱤᱫ ᱱᱤᱛᱚᱜ ᱫᱚ ᱰᱨᱟᱭᱵᱷᱤᱝ ᱞᱟᱭᱥᱮᱱᱥ ᱵᱚᱦᱚᱛ ᱡᱟᱫᱟ ᱡᱟᱹᱨᱩᱨᱤ ᱜᱮᱭᱟ᱾ ᱟᱨ ᱫᱩ ᱪᱟᱠᱟ ᱞᱟᱹᱜᱤᱫ ᱪᱟᱦᱮ ᱪᱟᱨ ᱪᱟᱠᱟ ᱞᱟᱹᱜᱤᱫ ᱡᱚᱛᱚ ᱞᱟᱹᱜᱤᱫ ᱱᱤᱛᱚᱜ ᱫᱚ ᱟᱵᱚᱣᱟᱜ ᱵᱞᱚᱠ ᱨᱮᱜᱮ ᱡᱟᱦᱟᱸ ᱰᱨᱟᱭᱵᱷᱤᱝ ᱞᱟᱭᱥᱮᱱᱥ ᱢᱮᱱᱟᱜᱼᱟ, ᱱᱚᱣᱟ ᱨᱮᱱᱟᱜ ᱥᱤᱵᱤᱨ ᱨᱮ ᱟᱵᱚ ᱵᱚᱱ ᱵᱟᱱᱟᱣ ᱫᱟᱲᱮᱭᱟᱜᱼᱟ ᱟᱹᱰᱤ ᱠᱚᱢ ᱥᱚᱢᱚᱭ ᱨᱮ᱾ ᱞᱮᱠᱤᱱ ᱥᱟᱱᱟᱢ ᱠᱷᱚᱱ ᱞᱟᱦᱟ ᱨᱮ ᱡᱟᱦᱟᱸ ᱢᱤᱫᱴᱮᱱ ᱥᱚᱨᱛ ᱢᱮᱱᱟᱜᱼᱟ, ᱚᱱᱟ ᱫᱚ ᱦᱩᱭᱩᱜ ᱠᱟᱱᱟ ᱠᱤ ᱡᱟᱦᱟᱸ ᱯᱚᱨᱤᱵᱚᱦᱚᱱ ᱵᱤᱵᱷᱟᱜᱽ ᱨᱮᱱᱟᱜ ᱡᱟᱦᱟᱸ ᱯᱳᱨᱴᱟᱞ ᱢᱮᱱᱟᱜᱼᱟ, ᱚᱱᱟ ᱯᱳᱨᱴᱟᱞ ᱨᱮ ᱪᱟᱞᱟᱣ ᱠᱟᱛᱮ ᱥᱟᱱᱟᱢ ᱠᱷᱚᱱ ᱞᱟᱦᱟ ᱨᱮᱵᱚᱱ ᱟᱵᱮᱫᱚᱱᱟ᱾ ᱟᱵᱮᱫᱚᱱ ᱠᱟᱛᱮ ᱵᱟᱫ ᱚᱱᱟ ᱨᱚᱥᱤᱫ ᱟᱵᱚᱣᱟᱜ ᱴᱷᱮᱱ ᱛᱟᱦᱮᱱ ᱪᱟᱹᱦᱤ᱾ ᱩᱥᱠᱮ ᱵᱟᱫ ᱪᱮᱫ ᱪᱮᱫ ᱠᱟᱜᱚᱡᱽ ᱞᱟᱜᱟᱣ ᱵᱚᱱᱟ? ᱟᱵᱚᱣᱟᱜ ᱥᱟᱱᱟᱢ ᱠᱷᱚᱱ ᱞᱟᱦᱟ ᱨᱮ ᱟᱫᱷᱟᱨ ᱠᱟᱨᱰ ᱞᱟᱜᱟᱣ ᱵᱚᱱᱟ, ᱯᱮᱱ ᱠᱟᱨᱰ ᱞᱟᱜᱟᱣ ᱵᱚᱱᱟ, ᱱᱤᱛᱚᱜ ᱵᱟᱨᱭᱟ ᱠᱟᱨᱰ ᱦᱩᱭ ᱪᱩᱠᱟᱹᱣ ᱠᱟᱱᱟ᱾ ᱩᱥᱠᱮ ᱵᱟᱫ ᱟᱵᱚᱣᱟᱜ ᱱᱤᱵᱟᱥ ᱯᱨᱚᱢᱟᱱ ᱯᱚᱛᱨ ᱡᱟᱦᱟᱸ ᱦᱩᱭᱩᱜ ᱠᱟᱱᱟ, ᱡᱟᱦᱟᱸ ᱫᱚ ᱟᱵᱚᱣᱟᱜ ᱥᱛᱷᱟᱱᱤᱭᱚ ᱯᱨᱚᱢᱟᱱ ᱯᱚᱛᱨ ᱢᱮᱱᱛᱮ ᱦᱚᱸᱵᱚᱱ ᱵᱟᱲᱟᱭᱟ, ᱱᱚᱣᱟ ᱞᱟᱜᱟᱣ ᱵᱚᱱᱟ᱾ ᱩᱥᱠᱮ ᱵᱟᱫ ᱢᱤᱫᱴᱮᱡ ᱢᱮᱰᱤᱠᱮᱞ ᱨᱤᱯᱳᱨᱴ ᱪᱟᱹᱦᱤ, ᱡᱟᱦᱟᱸ ᱫᱚ ᱢᱮᱰᱤᱠᱮᱞ ᱥᱟᱨᱴᱤᱯᱷᱤᱠᱮᱴ ᱦᱚᱸᱵᱚᱱ ᱢᱮᱱ ᱫᱟᱲᱮᱭᱟᱜᱼᱟ, ᱟᱨ ᱯᱷᱤᱴᱱᱮᱥ ᱥᱟᱨᱴᱤᱯᱷᱤᱠᱮᱴ ᱪᱟᱹᱦᱤ᱾ ᱩᱥᱠᱮ ᱵᱟᱫ ᱟᱨ ᱢᱤᱫᱴᱮᱡ ᱡᱟᱦᱟᱸ ᱵᱞᱟᱰ ᱜᱨᱩᱯ, ᱟᱵᱚᱣᱟᱜ ᱵᱞᱟᱰ ᱜᱨᱩᱯ ᱪᱮᱫ ᱠᱟᱱᱟ, ᱡᱮᱭᱥᱮ ᱦᱟᱨᱮᱠ ᱦᱚᱲᱟᱜ ᱵᱞᱟᱰ ᱜᱨᱩᱯ ᱟᱞᱟᱜᱽ ᱟᱞᱟᱜᱽ ᱛᱟᱦᱮᱱ ᱠᱟᱱᱟ᱾ ᱡᱮᱭᱥᱮ ᱠᱤ ᱟᱵᱚ ᱵᱚᱱ ᱵᱟᱲᱟᱭ ᱜᱮᱭᱟ ᱪᱟᱨ ᱵᱞᱟᱰ ᱜᱨᱩᱯ ᱦᱩᱭᱩᱜ ᱠᱟᱱᱟ, ᱡᱮᱭᱥᱮ ᱠᱤ O ᱦᱩᱭᱱᱟ, B ᱦᱩᱭᱱᱟ, ᱩᱥᱠᱮ ᱵᱟᱫ AB ᱦᱩᱭᱱᱟ᱾ ᱛᱚ ᱱᱚᱣᱟ ᱠᱚ ᱡᱟᱦᱟᱸ ᱵᱞᱟᱰ ᱜᱨᱩᱯ ᱟᱵᱚ ᱴᱮᱥᱴ ᱠᱟᱛᱮ ᱵᱚᱱ ᱡᱟᱢᱟᱭᱟ, ᱱᱚᱣᱟ ᱠᱚ ᱠᱟᱜᱚᱡᱽ ᱨᱮᱱᱟᱜ ᱡᱚᱨᱩᱨᱚᱛ ᱯᱟᱲᱟᱜ ᱠᱟᱱᱟ᱾ ᱞᱮᱠᱤᱱ ᱱᱚᱣᱟ ᱠᱚ ᱠᱟᱜᱚᱡᱽ ᱟᱵᱚ ᱡᱚᱛᱚ ᱦᱚᱲ ᱴᱷᱮᱱ ᱱᱤᱛᱚᱜ ᱢᱮᱱᱟᱜ ᱜᱮᱭᱟ᱾ ᱡᱚᱛᱚ ᱦᱚᱲ ᱴᱷᱮᱱ ᱟᱫᱷᱟᱨ ᱠᱟᱨᱰ ᱢᱮᱱᱟᱜ ᱜᱮᱭᱟ, ᱯᱮᱱ ᱠᱟᱨᱰ ᱢᱮᱱᱟᱜ ᱜᱮᱭᱟ᱾ ᱩᱥᱠᱮ ᱵᱟᱫ ᱡᱟᱦᱟᱸ ᱟᱵᱚᱣᱟᱜ ᱦᱩᱭᱱᱟ, ᱱᱚᱣᱟ ᱥᱛᱷᱟᱱᱤᱭᱚ ᱯᱨᱚᱢᱟᱱ ᱯᱚᱛᱨᱚ ᱦᱩᱭᱩᱜ ᱠᱟᱱᱟ, ᱩᱥᱠᱮ ᱵᱟᱫ ᱟᱵᱚᱣᱟᱜ ᱡᱟᱦᱟᱸ ᱩᱢᱨ ᱪᱮᱫ ᱞᱮᱠᱟ ᱛᱮᱵᱚᱱ ᱥᱟᱵᱤᱛᱟ, ᱱᱚᱣᱟ ᱥᱟᱱᱟᱢ ᱠᱷᱚᱱ ᱡᱟᱫᱟ ᱡᱟᱹᱨᱩᱨᱤ ᱢᱮᱱᱟᱜᱼᱟ᱾ ᱡᱟᱦᱟᱸᱭ ᱯᱮ ᱯᱟᱲᱦᱟᱣ ᱞᱤᱠᱷᱟᱹᱣ ᱠᱟᱱᱟ, ᱛᱚ ᱩᱱᱠᱩ ᱴᱷᱮᱱ ᱫᱚ ᱢᱟᱨᱠᱥᱤᱴ ᱢᱮᱱᱟᱜᱼᱟ 10 ᱠᱞᱟᱥ ᱨᱮᱱᱟᱜ, ᱢᱟᱨᱠᱥᱤᱴ ᱢᱮᱱᱟᱜᱼᱟ 10 ᱠᱞᱟᱥ ᱨᱮᱱᱟᱜ, ᱛᱚ ᱚᱱᱟ 10 ᱠᱞᱟᱥ ᱨᱮᱱᱟᱜ ᱢᱟᱨᱠᱥᱤᱴ ᱤᱫᱤ ᱠᱟᱛᱮ ᱟᱵᱚᱣᱟᱜ ᱮᱡᱽ ᱯᱨᱩᱯᱷ ᱵᱚᱱ ᱮᱢᱟ ᱠᱤ ᱱᱚᱣᱟ ᱥᱟᱞ ᱨᱮ ᱥᱮ ᱱᱤᱱᱟᱹᱜ ᱥᱟᱞ ᱨᱮ ᱤᱧ ᱱᱤᱱᱟᱹᱜ ᱥᱟᱞ ᱨᱮᱧ ᱦᱩᱭ ᱪᱩᱠᱟᱹᱣ ᱠᱟᱱᱟ, ᱚᱱᱟᱨᱮ ᱟᱵᱚᱣᱟᱜ ᱮᱡᱽ ᱯᱨᱩᱯᱷ ᱛᱟᱦᱮᱱᱟ᱾ ᱛᱚ ᱟᱜᱟᱨ ᱴᱳᱴᱟᱞ ᱰᱚᱠᱩᱢᱮᱱᱴᱥ ᱵᱚᱱ ᱢᱮᱱᱠᱷᱟᱱ ᱫᱚ ᱯᱟᱸᱪ ᱪᱷᱮ ᱰᱚᱠᱩᱢᱮᱱᱴᱥ ᱞᱟᱜᱟᱣ ᱵᱚᱱᱟ᱾ ᱩᱥᱠᱮ ᱵᱟᱫ ᱯᱨᱚᱠᱷᱚᱸᱰ ᱯᱚᱨᱤᱥᱚᱨ ᱨᱮ ᱡᱟᱦᱟᱸ ᱠᱮᱢᱯ ᱞᱟᱜᱟᱣ ᱠᱟᱱᱟ, ᱥᱤᱵᱤᱨ ᱞᱟᱜᱟᱣ ᱠᱟᱱᱟ, ᱚᱸᱰᱮ ᱩᱱᱠᱩ ᱦᱚᱲᱟᱜ ᱜᱮ ᱰᱨᱟᱭᱵᱷᱤᱝ ᱞᱟᱭᱥᱮᱱᱥ ᱵᱟᱱᱟᱣ, ᱡᱟᱦᱟᱸ ᱫᱚ ᱚᱱᱞᱟᱭᱤᱱ ᱯᱳᱨᱴᱟᱞ ᱨᱮ ᱪᱟᱞᱟᱣ ᱠᱟᱛᱮ ᱠᱚ ᱟᱯᱞᱤᱠᱮᱥᱚᱱ ᱠᱚ ᱮᱢ ᱪᱩᱠᱟᱹᱣ ᱠᱟᱫᱟ᱾ ᱚᱱᱟ ᱫᱚ LL ᱨᱮᱱᱟᱜ, ᱢᱚᱛᱞᱚᱵ ᱞᱟᱨᱱᱤᱝ ᱞᱟᱭᱥᱮᱱᱥ ᱨᱮᱱᱟᱜ 1 ᱢᱟᱹᱦᱱᱟᱹ ᱵᱟᱫ, ᱞᱟᱨᱱᱤᱝ ᱞᱟᱭᱥᱮᱱᱥ ᱵᱟᱫ 1 ᱢᱟᱹᱦᱱᱟᱹ ᱵᱟᱫ ᱡᱟᱦᱟᱸ ᱚᱱᱟ ᱨᱮᱱᱟᱜ ᱯᱷᱩᱞ ᱡᱟᱦᱟᱸ ᱞᱟᱭᱥᱮᱱᱥ ᱦᱩᱭᱩᱜ ᱠᱟᱱᱟ, ᱚᱱᱟ ᱫᱚᱵᱚᱱ ᱧᱟᱢ ᱫᱟᱲᱮᱭᱟᱜᱼᱟ, ᱯᱟᱨᱢᱟᱱᱮᱱᱴ ᱞᱟᱭᱥᱮᱱᱥ ᱫᱚᱵᱚᱱ ᱧᱟᱢ ᱫᱟᱲᱮᱭᱟᱜᱼᱟ᱾ ᱞᱮᱠᱤᱱ ᱥᱟᱱᱟᱢ ᱠᱷᱚᱱ ᱞᱟᱦᱟ ᱨᱮᱫᱚ ᱟᱵᱚ LL ᱭᱟᱱᱤ ᱞᱟᱨᱱᱤᱝ ᱞᱟᱭᱥᱮᱱᱥ ᱜᱮ ᱵᱟᱱᱟᱜ ᱛᱟᱵᱚᱱᱟ᱾ ᱟᱨ ᱩᱱᱠᱩ ᱦᱚᱲᱟᱜ ᱜᱮ ᱵᱟᱱᱟᱜᱼᱟ ᱡᱟᱦᱟᱸᱭ CSC ᱠᱷᱚᱱ ᱪᱟᱞᱟᱣ ᱠᱟᱛᱮ, ᱯᱨᱚᱜᱽᱜᱟ ᱠᱮᱱᱫᱨᱚ ᱠᱷᱚᱱ ᱪᱟᱞᱟᱣ ᱠᱟᱛᱮ ᱱᱚᱣᱟ ᱡᱟᱦᱟᱸ ᱯᱚᱨᱤᱵᱟᱦᱟᱱ, ᱡᱟᱦᱟᱸ ᱡᱤᱞᱟ ᱯᱚᱨᱤᱵᱟᱦᱟᱱ ᱵᱤᱵᱷᱟᱜᱽ ᱨᱮ ᱡᱟᱦᱟᱸ ᱟᱵᱮᱫᱚᱱ ᱦᱩᱭᱩᱜ ᱠᱟᱱᱟ, ᱚᱱᱟ ᱟᱵᱮᱫᱚᱱ ᱠᱚ ᱮᱢ ᱪᱩᱠᱟᱹᱣ ᱠᱟᱜᱼᱟ᱾ ᱱᱚᱝᱠᱟ ᱫᱚ ᱵᱟᱹᱱᱩᱜᱼᱟ ᱠᱤ ᱡᱟᱦᱟᱸᱭ ᱦᱚᱲ ᱜᱮ ᱩᱱ ᱦᱤᱞᱳᱜ ᱚᱱᱟ ᱠᱮᱢᱯ ᱨᱮ, ᱥᱤᱵᱤᱨ ᱨᱮ ᱪᱟᱞᱟᱣ ᱱᱟᱭ ᱟᱨ ᱮ ᱢᱮᱱ ᱫᱟ ᱠᱤ ᱤᱧᱟᱹᱜ ᱰᱨᱟᱭᱵᱷᱤᱝ ᱞᱟᱭᱥᱮᱱᱥ ᱵᱟᱱᱟᱣ ᱞᱟᱹᱜᱤᱫ ᱤᱧ ᱦᱮᱡ ᱠᱟᱱᱟ, ᱡᱟᱦᱟᱸ ᱛᱤᱱᱟᱹᱜ ᱰᱚᱠᱩᱢᱮᱱᱴᱥ ᱤᱧ ᱞᱟᱹᱭ ᱠᱟᱜ, ᱱᱚᱣᱟ ᱡᱚᱛᱚ ᱰᱚᱠᱩᱢᱮᱱᱴᱥ ᱞᱟᱹᱭ ᱠᱟᱛᱮ ᱯᱚᱦᱚᱸᱪᱟᱣ ᱠᱟᱱᱟᱭ, ᱞᱮᱠᱤᱱ ᱩᱱᱤᱭᱟᱜ ᱫᱚ ᱰᱨᱟᱭᱵᱷᱤᱝ ᱞᱟᱭᱥᱮᱱᱥ ᱵᱟᱝ ᱵᱟᱱᱟᱜᱼᱟ᱾ ᱜᱟᱛᱮ ᱠᱚ, ᱫᱷᱮᱭᱟᱱ ᱛᱟᱦᱮᱱ ᱛᱟᱵᱚᱱ ᱢᱟ, ᱥᱟᱱᱟᱢ ᱠᱷᱚᱱ ᱞᱟᱦᱟᱨᱮ CSC ᱨᱮ ᱡᱟᱦᱟᱸ ᱦᱩᱭᱩᱜ ᱠᱟᱱᱟ ᱯᱚᱨᱤᱵᱟᱦᱟᱱ ᱡᱟᱦᱟᱸ ᱯᱳᱨᱴᱟᱞ ᱢᱮᱱᱟᱜᱼᱟ, ᱚᱱᱟ ᱨᱮ ᱪᱟᱞᱟᱣ ᱠᱟᱛᱮ ᱥᱟᱱᱟᱢ ᱠᱷᱚᱱ ᱞᱟᱦᱟᱨᱮ ᱟᱵᱚ ᱪᱮᱫ ᱵᱚᱱ ᱪᱮᱠᱟᱭᱟ? ᱟᱵᱚ ᱟᱯᱱᱟᱨᱟᱜ ᱰᱨᱟᱭᱵᱷᱤᱝ ᱞᱟᱭᱥᱮᱱᱥ ᱞᱟᱹᱜᱤᱫ ᱵᱚᱱ ᱟᱯᱞᱟᱭᱟ, ᱟᱵᱮᱫᱚᱱ ᱟᱵᱚᱱ᱾ ᱟᱜᱟᱨ ᱟᱵᱚ ᱵᱟᱵᱚᱱ ᱵᱟᱲᱟᱭᱟ, ᱛᱚ ᱚᱱᱞᱟᱭᱤᱱ ᱦᱚᱸ, ᱢᱚᱛᱞᱚᱵ ᱡᱟᱦᱟᱸ ᱨᱮ CSC centre, ᱯᱨᱚᱜᱽᱜᱟ ᱠᱮᱱᱫᱨᱚ ᱨᱮ ᱪᱟᱞᱟᱣ ᱠᱟᱛᱮ ᱡᱟᱦᱟᱸ ᱨᱮ ᱯᱷᱚᱨᱢ ᱠᱚᱠᱚ ᱯᱮᱨᱮᱡᱟ, ᱚᱱᱠᱟᱱ ᱡᱟᱭᱜᱟ ᱨᱮ ᱪᱟᱞᱟᱣ ᱠᱟᱛᱮ ᱟᱵᱚ ᱪᱮᱫ ᱵᱚᱱ ᱪᱮᱠᱟᱭᱟ? ᱚᱸᱰᱮ ᱯᱷᱚᱨᱢ ᱵᱚᱱ ᱟᱯᱞᱟᱭᱟ ᱰᱨᱟᱭᱵᱷᱤᱝ ᱞᱟᱭᱥᱮᱱᱥ ᱞᱟᱹᱜᱤᱫ, DL ᱞᱟᱹᱜᱤᱫ, LL ᱞᱟᱹᱜᱤᱫ, ᱢᱚᱛᱞᱚᱵ ᱞᱟᱨᱱᱤᱝ ᱞᱟᱭᱥᱮᱱᱥ ᱞᱟᱹᱜᱤᱫ᱾ ᱩᱥᱠᱮ ᱵᱟᱫ ᱜᱮ ᱟᱵᱚ ᱱᱚᱰᱮ ᱡᱟᱦᱟᱸ ᱵᱞᱚᱠ ᱯᱚᱨᱤᱥᱚᱨ ᱨᱮ ᱡᱟᱦᱟᱸ ᱞᱟᱜᱟᱜᱼᱟ ᱠᱮᱢᱯ, ᱚᱱᱟᱨᱮ ᱟᱵᱚ ᱵᱚᱱ ᱵᱟᱱᱟᱣ ᱫᱟᱲᱮᱭᱟᱜᱼᱟ᱾ ᱞᱮᱠᱤᱱ ᱱᱤᱛᱚᱜ ᱫᱚ ᱟᱹᱰᱤ ᱤᱢᱯᱚᱨᱴᱮᱱᱴ ᱥᱟᱣᱟᱞ ᱠᱤ ᱡᱟᱦᱟᱸ ᱱᱤᱛᱚᱜ ᱟᱵᱚᱣᱟᱜ ᱡᱟᱦᱟᱸ ᱡᱤᱞᱟ ᱯᱚᱨᱤᱵᱚᱦᱚᱱ ᱨᱮ ᱪᱟᱞᱟᱣ ᱠᱟᱛᱮ ᱟᱜᱟᱨ ᱟᱵᱚ ᱵᱚᱱ ᱵᱟᱱᱟᱣᱮᱫ ᱛᱟᱦᱮᱱ ᱠᱷᱟᱱ ᱟᱹᱰᱤ ᱡᱟᱹᱥᱛᱤ ᱯᱚᱭᱥᱟ ᱞᱟᱜᱟᱜ ᱠᱟᱱ ᱛᱟᱦᱮᱱᱟ, ᱞᱮᱠᱤᱱ ᱱᱚᱰᱮ ᱫᱚ ᱟᱹᱰᱤ ᱠᱚᱢ ᱯᱚᱭᱥᱟ ᱞᱟᱜᱟᱣ ᱵᱚᱱᱟ᱾ ᱡᱟᱦᱟᱸ ᱟᱵᱚᱣᱟᱜ LL ᱢᱮᱱᱟᱜᱼᱟ, ᱞᱟᱨᱱᱤᱝ ᱞᱟᱭᱥᱮᱱᱥ ᱞᱟᱹᱜᱤᱫ ᱫᱚ ᱢᱟᱛᱨᱚ 250 ᱴᱟᱠᱟ ᱞᱟᱜᱟᱣ ᱵᱚᱱᱟ᱾ ᱟᱜᱟᱨ ᱴᱩ ᱦᱩᱭᱞᱟᱨ ᱨᱮᱭᱟᱜ ᱵᱚᱱ ᱵᱟᱱᱟᱣ ᱮᱫᱟ ᱢᱮᱱᱠᱷᱟᱱ, ᱞᱟᱭᱤᱴ ᱞᱟᱭᱥᱮᱱᱥ ᱵᱚᱱ ᱵᱟᱱᱟᱣ ᱮᱫᱟ ᱢᱮᱱᱠᱷᱟᱱ, ᱟᱜᱟᱨ ᱯᱷᱳᱨ ᱦᱩᱭᱞᱟᱨ ᱨᱮᱱᱟᱜ ᱵᱚᱱ ᱵᱟᱱᱟᱣᱟ ᱢᱮᱱᱠᱷᱟᱱ ᱫᱚ 500 ᱴᱟᱠᱟ ᱞᱟᱜᱟᱣ ᱵᱚᱱᱟ᱾ ᱚᱱᱟ ᱦᱚᱸ LL ᱢᱚᱛᱞᱚᱵ ᱞᱟᱨᱱᱤᱝ ᱞᱟᱭᱥᱮᱱᱥ ᱨᱮᱱᱟᱜ᱾ ᱩᱥᱠᱮ ᱵᱟᱫ ᱟᱜᱟᱨ ᱟᱵᱚ ᱯᱟᱨᱢᱟᱱᱮᱱᱴ ᱞᱟᱭᱥᱮᱱᱥ ᱵᱚᱱ ᱵᱟᱱᱟᱣᱟ, ᱢᱮᱱᱠᱷᱟᱱ ᱯᱟᱨᱢᱟᱱᱮᱱᱴ ᱞᱟᱭᱥᱮᱱᱥ ᱞᱟᱹᱜᱤᱫ ᱫᱚ 750 ᱞᱟᱜᱟᱣ ᱟᱵᱚᱱᱟ, ᱚᱱᱟ ᱦᱚᱸ ᱴᱩ ᱦᱩᱭᱞᱟᱨ ᱨᱮᱱᱟᱜ, ᱟᱨ 750 ᱴᱟᱠᱟ ᱜᱮ ᱞᱟᱜᱟᱣ ᱟᱵᱚᱱᱟ, ᱚᱱᱟ ᱦᱚᱸ ᱯᱷᱳᱨ ᱦᱩᱭᱞᱟᱨ ᱨᱮᱱᱟᱜ, ᱢᱚᱛᱞᱚᱵ ᱯᱟᱨᱢᱟᱱᱮᱱᱴ ᱞᱟᱭᱥᱮᱱᱥ ᱞᱟᱹᱜᱤᱫ ᱛᱮ᱾ ᱛᱚ ᱵᱩᱡᱷᱟᱹᱣ ᱫᱟᱲᱮᱭᱟᱜ ᱵᱚᱱ, ᱡᱟᱦᱟᱸ ᱨᱮ ᱦᱟᱡᱟᱨ ᱦᱟᱡᱟᱨ ᱴᱟᱠᱟ, ᱡᱟᱦᱟᱸ ᱫᱚ ᱟᱵᱚ ᱡᱤᱞᱟ ᱯᱚᱨᱤᱵᱚᱦᱚᱱ ᱵᱤᱵᱷᱟᱜᱽ ᱥᱮ RTO ᱨᱮ ᱪᱟᱞᱟᱣ ᱠᱟᱛᱮ ᱵᱚᱱ ᱠᱷᱚᱨᱪᱟᱭᱮᱫ ᱛᱟᱦᱮᱱᱟ, ᱞᱮᱠᱤᱱ ᱛᱤᱦᱤᱧ ᱫᱚ ᱟᱵᱚᱣᱟᱜ ᱯᱚᱧᱪᱟᱭᱮᱛ ᱨᱮ ᱥᱮ ᱟᱵᱚᱣᱟᱜ ᱵᱞᱚᱠ ᱨᱮ ᱦᱮᱡ ᱠᱟᱛᱮ ᱟᱹᱰᱤ ᱢᱟᱨᱟᱝ ᱥᱩᱵᱤᱫᱷᱟ ᱟᱵᱚᱨᱮᱱ ᱡᱷᱟᱲᱠᱷᱚᱸᱰ ᱥᱚᱨᱠᱟᱨ ᱮᱢᱟᱵᱚᱱ ᱠᱟᱱᱟ᱾ ᱟᱨ ᱦᱟᱨᱮᱠ ᱦᱚᱲ, ᱚᱱᱠᱟᱱᱤ ᱦᱚᱲ ᱵᱟᱠᱚ ᱟᱵᱮᱫᱚᱱ ᱫᱟᱲᱮᱭᱟᱜ ᱠᱟᱱ ᱛᱟᱦᱮᱱᱟ, RTO office ᱵᱟᱠᱚ ᱪᱟᱞᱟᱣ ᱫᱟᱲᱮᱭᱟᱜ ᱠᱟᱱ ᱛᱟᱦᱮᱱᱟ, ᱟᱹᱰᱤ ᱡᱟᱹᱥᱛᱤ ᱵᱷᱟᱜᱽ ᱫᱚᱲ ᱛᱟᱦᱮᱸ ᱞᱮᱱᱟ, ᱴᱟᱭᱤᱢ ᱨᱮᱱᱟᱜ ᱠᱷᱚᱨᱪ ᱦᱩᱭᱩᱜ ᱠᱟᱱ ᱛᱟᱦᱮᱱᱟ, ᱯᱚᱭᱥᱟ ᱨᱮᱱᱟᱜ ᱠᱷᱚᱨᱪ ᱦᱩᱭᱩᱜ ᱠᱟᱱ ᱛᱟᱦᱮᱱᱟ, ᱥᱟᱛᱷ ᱨᱮ ᱢᱮᱱᱴᱟᱞ ᱦᱮᱨᱟᱥᱢᱮᱱᱴ ᱢᱟ ᱟᱞᱟᱜᱽ ᱦᱩᱭᱩᱜ ᱠᱟᱱ ᱛᱟᱦᱮᱱᱟ᱾ ᱞᱮᱠᱤᱱ ᱱᱤᱛᱚᱜ ᱡᱟᱦᱟᱸ ᱦᱩᱭᱩᱜ ᱠᱟᱱᱟ, ᱱᱚᱣᱟ ᱫᱚ ᱵᱚᱦᱚᱛ ᱦᱤ ᱢᱚᱛᱞᱚᱵ ᱥᱩᱞᱚᱵᱷ ᱛᱟᱹᱨᱤᱠᱮ ᱛᱮ, ᱵᱚᱦᱚᱛ ᱟᱥᱟᱱ ᱛᱟᱹᱨᱤᱠᱟ ᱛᱮ ᱦᱟᱨᱮᱠ ᱦᱚᱲ ᱟᱵᱚ ᱱᱤᱛᱚᱜ ᱪᱮᱫ ᱵᱚᱱ ᱵᱮᱱᱟᱣ ᱫᱟᱲᱮᱭᱟᱜᱼᱟ? ᱰᱨᱟᱭᱵᱷᱤᱝ ᱞᱟᱭᱥᱮᱱᱥ ᱵᱚᱱ ᱵᱮᱱᱟᱣ ᱫᱟᱲᱮᱭᱟᱜᱼᱟ᱾ ᱛᱚ ᱱᱚᱜᱼᱚᱭ ᱱᱚᱣᱟ ᱪᱤᱡᱽ ᱠᱟᱱᱟ, ᱟᱵᱚᱣᱟᱜ ᱵᱞᱚᱠ ᱯᱚᱨᱤᱥᱚᱨ ᱨᱮ ᱟᱹᱰᱤ ᱡᱚᱞᱫᱤ ᱱᱚᱣᱟ ᱠᱮᱢᱯ ᱞᱟᱜᱟᱜ ᱠᱟᱱᱟ, ᱡᱟᱦᱟᱸ ᱫᱚ 1 ᱡᱩᱞᱟᱭ ᱠᱷᱚᱱ ᱞᱟᱹᱭ ᱠᱟᱛᱮ 13 ᱟᱜᱚᱥᱴ ᱛᱟᱠ ᱱᱚᱣᱟ ᱡᱷᱟᱲᱠᱷᱚᱸᱰ ᱨᱮᱱᱟᱜ ᱦᱟᱨᱮᱠ ᱡᱤᱞᱟ ᱨᱮ ᱞᱟᱜᱟᱜᱼᱟ ᱱᱚᱣᱟ ᱠᱮᱢᱯ ᱫᱚ᱾ ᱡᱟᱦᱟᱸ ᱤᱧ ᱫᱚ ᱜᱤᱨᱤᱰᱤᱦ ᱡᱤᱞᱟ ᱠᱷᱚᱱ ᱢᱤᱱᱟᱹᱧᱟ, ᱛᱚ ᱜᱤᱨᱤᱰᱤᱦ ᱡᱤᱞᱟ ᱨᱮᱱᱟᱜ ᱡᱟᱦᱟᱸ ᱯᱨᱚᱠᱷᱚᱸᱰ ᱢᱮᱱᱟᱜᱼᱟ, 13ᱴᱤ ᱯᱨᱚᱠᱷᱚᱸᱰ ᱨᱮ 1 ᱡᱩᱞᱟᱭ ᱠᱷᱚᱱ ᱞᱟᱹᱭ ᱠᱟᱛᱮ 13 ᱟᱜᱚᱥᱴ ᱛᱟᱠ 2 ᱫᱤᱱ ᱜᱮ ᱱᱚᱣᱟ ᱠᱮᱢᱯ ᱫᱚ ᱞᱟᱜᱟᱜᱼᱟ᱾ ᱢᱤᱫᱴᱮᱡ ᱵᱞᱚᱠ ᱨᱮ 2 ᱫᱤᱱ ᱜᱮ ᱠᱮᱢᱯ ᱞᱟᱜᱟᱜᱼᱟ᱾ ᱡᱮᱭᱥᱮ ᱤᱧ ᱡᱟᱦᱟᱸᱴᱟᱜ ᱵᱞᱚᱠ ᱠᱷᱚᱱ ᱢᱤᱱᱟᱹᱧᱟ, ᱚᱱᱟ ᱵᱞᱚᱠ ᱨᱮᱫᱚ 2 ᱫᱤᱱ ᱠᱮᱢᱯ ᱞᱟᱜᱟᱜᱼᱟ, 27 ᱛᱟᱹᱨᱤᱠᱷ, 28 ᱛᱟᱹᱨᱤᱠᱷ᱾ ᱛᱚ ᱵᱩᱡᱷᱟᱹᱣ ᱫᱟᱲᱮᱭᱟᱜ ᱵᱚᱱ ᱜᱟᱛᱮ ᱠᱚ ᱠᱤ ᱡᱟᱦᱟᱸ ᱱᱚᱣᱟ ᱠᱮᱢᱯ ᱢᱮᱱᱟᱜᱼᱟ, ᱟᱹᱰᱤ ᱡᱟᱹᱥᱛᱤ ᱡᱟᱹᱨᱩᱨᱤ ᱜᱮᱭᱟ᱾ ᱟᱨ ᱠᱷᱟᱥᱠᱟᱨ ᱚᱱᱠᱟᱱᱤ ᱦᱚᱲ ᱡᱟᱦᱟᱸ ᱫᱚ DL ᱠᱚ ᱟᱯᱞᱟᱭ ᱫᱟ, DL ᱱᱤᱛᱚᱜ ᱟᱹᱰᱤ ᱡᱟᱹᱥᱛᱤ ᱡᱟᱹᱨᱩᱨᱤ ᱜᱮᱭᱟ᱾ ᱥᱤᱨᱤᱯ ᱱᱚᱣᱟ ᱫᱚ ᱟᱞᱚᱯᱮ ᱵᱩᱡᱷᱟᱹᱣ ᱛᱟᱵᱚᱱᱟ ᱠᱤ ᱟᱜᱟᱨ ᱰᱨᱟᱭᱵᱷᱤᱝ ᱞᱟᱭᱥᱮᱱᱥ ᱤᱧ ᱵᱮᱱᱟᱣ ᱠᱮᱫᱟ ᱢᱮᱱᱠᱷᱟᱱ ᱯᱩᱞᱤᱥ ᱵᱟᱠᱚ ᱥᱟᱠᱤᱝᱟ᱾ ᱜᱟᱛᱮ ᱠᱚ, ᱱᱚᱝᱠᱟᱱᱟᱜ ᱠᱳᱭ ᱢᱮᱴᱟᱨ ᱜᱮ ᱵᱟᱹᱱᱩᱜᱼᱟ᱾ ᱰᱨᱟᱭᱵᱷᱤᱝ ᱞᱟᱭᱥᱮᱱᱥ ᱢᱤᱫᱴᱮᱡ ᱟᱞᱟᱜᱽ ᱪᱤᱡᱽ ᱠᱟᱱᱟ᱾ ᱡᱟᱦᱟᱸ ᱴᱨᱟᱯᱷᱤᱠ ᱱᱤᱭᱚᱢ ᱢᱮᱱᱟᱜᱼᱟ, ᱟᱜᱟᱨ ᱚᱱᱟ ᱨᱮᱱᱟᱜ ᱜᱟᱭᱤᱰᱞᱟᱭᱤᱱ ᱢᱮᱱᱟᱜᱼᱟ, ᱚᱱᱟ ᱵᱟᱢ ᱯᱷᱚᱞᱳᱭᱮᱫᱟ ᱢᱮᱱᱠᱷᱟᱱ ᱴᱨᱟᱯᱷᱤᱠ ᱯᱩᱞᱤᱥ ᱫᱚ ᱟᱢ ᱵᱟᱠᱚ ᱤᱠᱟᱹ ᱠᱟᱢᱟ᱾ ᱪᱟᱦᱮ ᱟᱢ ᱴᱷᱮᱱ ᱫᱚ DL ᱢᱮᱱᱟᱜ, ᱞᱟᱭᱥᱮᱱᱥ ᱢᱮᱱᱟᱜ, ᱪᱟᱦᱮ ᱡᱟᱦᱟᱱᱟᱜ ᱜᱮ ᱢᱮᱱᱟᱜ, ᱯᱟᱨ ᱴᱨᱟᱯᱷᱤᱠ ᱨᱩᱞᱥ ᱯᱷᱚᱞᱳ ᱵᱚᱦᱚᱛ ᱡᱟᱫᱟ ᱡᱟᱹᱨᱩᱨᱤ ᱜᱮᱭᱟ᱾ ᱥᱳ ᱟᱯᱮ ᱯᱮ ᱵᱟᱲᱟᱭ ᱠᱮᱫᱟ ᱱᱚᱣᱟ ᱡᱟᱦᱟᱸ ᱟᱞᱟᱜᱽ ᱟᱞᱟᱜᱽ ᱡᱤᱞᱟ ᱠᱷᱚᱱ ᱟᱜᱟᱨ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱢᱟᱱ ᱞᱮᱛᱮ ᱠᱤ ᱚᱠᱚᱭ ᱫᱚ ᱱᱚᱣᱟ ᱵᱷᱤᱰᱤᱭᱳ ᱯᱟᱠᱩᱲ ᱡᱤᱞᱟ ᱠᱷᱚᱱᱮ ᱧᱮᱞ ᱮᱫᱟ, ᱚᱠᱚᱭ ᱫᱚ ᱫᱩᱢᱠᱟ ᱡᱤᱞᱟ ᱠᱷᱚᱱᱮ ᱧᱮᱞ ᱮᱫᱟ, ᱥᱟᱦᱮᱵᱽᱜᱚᱸᱡᱽ ᱠᱷᱚᱱ, ᱜᱳᱰᱰᱟ ᱠᱷᱚᱱ, ᱨᱟᱢᱜᱚᱲ, ᱨᱟᱸᱪᱤ ᱠᱷᱚᱱᱮ ᱧᱮᱞ ᱮᱫᱟ, ᱛᱚ ᱡᱟᱦᱟᱸ ᱡᱤᱞᱟ ᱯᱚᱨᱤᱵᱟᱦᱟᱱ ᱨᱮᱱᱟᱜ ᱡᱟᱦᱟᱸ ᱣᱮᱵᱥᱟᱭᱤᱴ ᱢᱮᱱᱟᱜᱼᱟ, ᱚᱸᱰᱮ ᱪᱟᱞᱟᱣ ᱠᱟᱛᱮ ᱟᱯᱮ ᱯᱮ ᱯᱟᱛᱟ ᱫᱟᱲᱮᱭᱟᱜᱼᱟ, ᱢᱤᱫᱴᱮᱡ PDF ᱯᱮ ᱰᱟᱣᱩᱱᱞᱳᱰ ᱫᱟᱲᱮᱭᱟᱜᱼᱟ ᱟᱨ ᱱᱚᱣᱟ ᱯᱮ ᱵᱩᱡᱷᱟᱹᱣ ᱫᱟᱲᱮᱭᱟᱜᱼᱟ ᱠᱤ ᱟᱞᱮᱭᱟᱜ ᱡᱟᱦᱟᱸ ᱯᱨᱚᱠᱷᱚᱸᱰ ᱢᱮᱱᱟᱜᱼᱟ, ᱚᱱᱟ ᱯᱨᱚᱠᱷᱚᱸᱰ ᱨᱮ ᱛᱤᱥ ᱱᱚᱣᱟ ᱥᱤᱵᱤᱨ ᱭᱟ ᱱᱚᱣᱟ ᱠᱮᱢᱯ ᱫᱚ ᱞᱟᱜᱟᱜ ᱠᱟᱱᱟ᱾ ᱥᱟᱱᱟᱢ ᱠᱷᱚᱱ ᱞᱟᱦᱟᱨᱮ ᱟᱜᱟᱨ ᱱᱚᱣᱟ ᱯᱮ ᱵᱟᱲᱟᱭ ᱧᱟᱢ ᱠᱮᱫᱟ, ᱢᱮᱱᱠᱷᱟᱱ ᱟᱜᱟᱨ ᱵᱞᱚᱠ ᱣᱟᱜᱮᱨᱟ ᱯᱮ ᱪᱟᱞᱟᱜ ᱠᱟᱱᱟ, ᱢᱮᱱᱠᱷᱟᱱ ᱛᱚ ᱵᱞᱚᱠ ᱠᱷᱚᱱ ᱪᱟᱞᱟᱣ ᱠᱟᱛᱮ ᱦᱚᱸᱯᱮ ᱯᱟᱛᱟ ᱫᱟᱲᱮᱭᱟᱜᱼᱟ ᱠᱤ ᱱᱚᱣᱟ ᱵᱞᱚᱠ ᱨᱮ ᱛᱤᱥ ᱱᱚᱣᱟ ᱡᱟᱦᱟᱸ ᱰᱨᱟᱭᱵᱷᱤᱝ ᱞᱟᱭᱥᱮᱱᱥ ᱨᱮᱱᱟᱜ ᱠᱮᱢᱯ ᱞᱟᱜᱟᱜ ᱠᱟᱱᱟ, ᱱᱚᱣᱟ ᱛᱤᱥ ᱞᱟᱜᱟᱜᱼᱟ᱾ ᱜᱟᱛᱮ ᱠᱚ, ᱱᱚᱣᱟ ᱨᱮᱱᱟᱜ ᱱᱳᱴᱤᱥ ᱫᱚ ᱠᱩᱪ ᱫᱤᱱ ᱞᱟᱦᱟ ᱨᱮᱜᱮ ᱟᱵᱚᱨᱮᱱ ᱦᱮᱢᱚᱱᱛ ᱥᱚᱨᱠᱟᱨᱮ ᱢᱮᱱ ᱞᱮᱫᱟ ᱠᱤ ᱵᱚᱦᱚᱛ ᱡᱚᱞᱫ, ᱵᱚᱦᱚᱛ ᱡᱚᱞᱫ ᱟᱵᱚᱣᱟᱜ ᱯᱨᱚᱠᱷᱚᱸᱰ ᱨᱮ ᱪᱟᱞᱟᱣ ᱠᱟᱛᱮ, ᱟᱵᱚᱣᱟᱜ ᱟᱯᱱᱟᱨᱟᱜ ᱵᱞᱚᱠ ᱨᱮ ᱪᱟᱞᱟᱣ ᱠᱟᱛᱮ ᱢᱤᱫᱴᱮᱡ ᱥᱤᱵᱤᱨ ᱤᱧ ᱞᱟᱜᱟᱣᱟ, ᱡᱟᱦᱟᱸ ᱫᱚ ᱰᱨᱟᱭᱵᱷᱤᱝ ᱞᱟᱭᱥᱮᱱᱥ ᱵᱮᱱᱟᱣ ᱨᱮ ᱟᱹᱰᱤ ᱡᱟᱹᱥᱛᱤ ᱫᱤᱠᱠᱟᱛ ᱠᱚ ᱵᱩᱡᱷᱟᱹᱣ ᱮᱫᱟ, ᱚᱱᱟ ᱫᱤᱠᱠᱟᱛ ᱵᱟᱝ ᱦᱩᱭᱩᱜ ᱪᱟᱹᱦᱤ ᱟᱨ ᱚᱱᱟ ᱫᱚ ᱯᱨᱚᱠᱷᱚᱸᱰ ᱯᱨᱚᱠᱷᱚᱸᱰ ᱱᱤᱛᱚᱜ ᱞᱟᱜᱟᱜᱼᱟ᱾ ᱞᱮᱠᱤᱱ ᱥᱟᱹᱨᱤ ᱜᱮ ᱵᱚᱦᱚᱛ ᱡᱚᱞᱫ ᱱᱚᱣᱟ ᱭᱳᱡᱽᱱᱟ ᱦᱮᱡ ᱮᱱᱟ, ᱱᱚᱣᱟ ᱠᱮᱢᱯ ᱦᱮᱡ ᱮᱱᱟ, ᱱᱚᱣᱟ ᱵᱤᱥᱮᱥ ᱚᱵᱷᱤᱭᱟᱱ ᱪᱟᱞᱟᱜ ᱠᱟᱱᱟ ᱟᱨ ᱱᱚᱣᱟ ᱚᱵᱷᱤᱭᱟᱱ ᱠᱮ ᱛᱟᱦᱟᱛ ᱟᱵᱚ ᱡᱚᱛᱚ ᱦᱚᱲᱟᱜ ᱰᱨᱟᱭᱵᱷᱤᱝ ᱞᱟᱭᱥᱮᱱᱥ DL ᱵᱮᱱᱟᱜ ᱢᱟ, ᱛᱟᱠᱤ ᱡᱟᱦᱟᱸ ᱛᱤᱱᱟᱹᱜ ᱦᱚᱲ ᱜᱮ ᱢᱮᱱᱟᱜ ᱵᱚᱱᱟ, ᱟᱵᱚ ᱢᱚᱛᱞᱚᱵ ᱡᱟᱦᱟᱸ ᱴᱨᱟᱯᱷᱤᱠ ᱨᱩᱞᱥ ᱢᱮᱱᱟᱜᱼᱟ, ᱡᱟᱦᱟᱸ ᱰᱨᱟᱭᱵᱷᱤᱝ ᱨᱮᱱᱟᱜ ᱜᱟᱭᱤᱰᱞᱟᱭᱤᱱᱥ ᱢᱮᱱᱟᱜᱼᱟ, ᱚᱱᱟ ᱟᱵᱚ ᱵᱚᱱ ᱯᱷᱚᱞᱳ ᱫᱟᱲᱮ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱰᱨᱟᱭᱵᱷᱤᱝ ᱞᱟᱭᱥᱮᱱᱥ ᱠᱮ ᱵᱟᱨᱮ ᱛᱮ, ᱰᱨᱟᱭᱵᱷᱤᱝ ᱞᱟᱭᱥᱮᱱᱥ ᱠᱮᱢᱯ ᱠᱮ ᱵᱟᱨᱮ ᱛᱮ᱾ ᱟᱜᱟᱨ ᱟᱯᱮ ᱦᱚᱸ ᱚᱠᱟᱴᱟᱜ ᱡᱤᱞᱟ ᱠᱷᱚᱱ ᱢᱮᱱᱟᱜ ᱯᱮᱭᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱟᱨ ᱤᱧ ᱠᱚᱢᱮᱱᱴ ᱨᱤᱯᱞᱟᱭ 100% ᱤᱧ ᱮᱢᱟ ᱵᱚᱱᱟ᱾ ᱟᱨ ᱱᱚᱣᱟ ᱦᱚᱸᱧ ᱞᱟᱹᱭ ᱟᱵᱚᱱᱟ ᱠᱤ ᱟᱯᱮᱭᱟᱜ ᱡᱤᱞᱟ ᱨᱮ ᱥᱮ ᱟᱯᱮᱭᱟᱜ ᱵᱞᱚᱠ ᱨᱮ ᱥᱮ ᱟᱯᱮᱭᱟᱜ ᱯᱨᱚᱠᱷᱚᱸᱰ ᱨᱮ ᱚᱠᱟ ᱦᱤᱞᱳᱜ ᱱᱚᱣᱟ ᱥᱤᱵᱤᱨ ᱞᱟᱜᱟᱜ ᱠᱟᱱᱟ, ᱡᱚᱛᱚᱣᱟᱜ ᱪᱤᱡᱽ ᱠᱚᱢᱮᱱᱴ ᱨᱮ ᱟᱯᱮᱧ ᱨᱤᱯᱞᱟᱭ ᱫᱟᱲᱮᱭᱟᱯᱮᱭᱟ᱾ ᱪᱮᱫᱟᱜ ᱥᱮ ᱢᱤᱢᱤᱫ ᱜᱚᱴᱮᱡ ᱠᱟᱛᱮ ᱢᱤᱢᱤᱫ ᱜᱚᱴᱮᱡ ᱯᱨᱚᱠᱷᱚᱸᱰ ᱨᱮᱱᱟᱜ ᱱᱚᱣᱟ ᱵᱷᱤᱰᱤᱭᱳ ᱨᱮ ᱵᱮᱱᱟᱣ ᱭᱟ ᱞᱟᱹᱭ ᱫᱚ ᱟᱹᱰᱤ ᱢᱩᱥᱠᱤᱞ ᱜᱮᱭᱟ, ᱪᱮᱫᱟᱜ ᱥᱮ ᱟᱹᱰᱤ ᱞᱟᱢᱵᱟ ᱵᱷᱤᱰᱤᱭᱳ ᱦᱩᱭᱩᱜ ᱛᱟᱵᱚᱱᱟ᱾ ᱛᱚ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾